ᱟᱭᱯᱷᱳᱱ ᱨᱮᱭᱟᱜ 15 ᱯᱨᱳ ᱢᱮᱠᱥ᱾ ᱵᱷᱟᱭ, ᱢᱟᱱᱮ ᱱᱚᱰᱮ ᱮᱯᱮᱞ ᱥᱴᱳᱨ ᱨᱤᱧ ᱦᱮᱡ ᱟᱠᱟᱱᱟ, ᱩᱱᱟᱹᱜ ᱢᱟᱨᱟᱝ ᱥᱴᱳᱨ ᱪᱟᱭᱱᱟ ᱨᱮ, ᱟᱨ ᱱᱚᱣᱟ ᱯᱟᱲᱟᱜ ᱠᱟᱱᱟ ᱢᱟᱱᱮ ᱤᱱᱰᱤᱭᱟ ᱠᱷᱚᱱ 40-50 ᱦᱟᱡᱟᱨ ᱴᱟᱠᱟ ᱠᱚᱢ ᱛᱮᱯᱮ ᱧᱟᱢᱟ᱾ ᱧᱮᱞ ᱯᱮ᱾ ᱱᱤᱭᱟᱹ ᱛᱚ ᱱᱚᱰᱮ ᱧᱮᱞ ᱯᱮ, ᱱᱩᱭ ᱢᱤᱫᱴᱟᱝ ᱫᱟᱬᱟᱱ ᱠᱟᱱᱟ, ᱱᱩᱭ ᱢᱟ ᱯᱩᱨᱟᱹ ᱨᱳᱵᱳᱴ ᱞᱮᱠᱟ ᱧᱮᱞᱚᱜ ᱠᱟᱱᱟ, ᱟᱨ ᱱᱩᱭᱟᱜ ᱯᱷᱳᱴᱳ ᱥᱩᱴ ᱥᱮᱱᱚᱜ ᱠᱟᱱ ᱛᱟᱦᱮᱸᱫ᱾ ᱱᱩᱠᱩ ᱫᱚ ᱚᱠᱟ ᱵᱨᱟᱱᱰ ᱨᱮᱭᱟᱜ ᱯᱷᱳᱴᱳ ᱥᱩᱴ ᱪᱚ ᱠᱚ᱾ ᱧᱮᱞ ᱯᱮ ᱥᱟᱢᱟᱝ ᱨᱮ ᱛᱤᱱᱟᱹᱜ ᱪᱚᱨᱚᱠ ᱵᱷᱤᱭᱩ ᱢᱮᱱᱟᱜᱼᱟ ᱵᱷᱟᱭ, ᱧᱮᱞᱮᱜᱼᱟ ᱯᱮ? ᱛᱚ ᱱᱚᱝᱠᱟ ᱠᱤᱪᱷᱩ ᱥᱮᱱ ᱠᱟᱛᱮ ᱱᱚᱛᱮ ᱨᱮ ᱥᱤᱴᱤ ᱢᱮᱱᱟᱜᱼᱟ, ᱟᱨ ᱧᱮᱞ ᱯᱮ ᱵᱚᱭᱦᱟ ᱛᱤᱱᱟᱹᱜ ᱪᱚᱨᱚᱠ ᱵᱷᱤᱭᱩ, ᱛᱤᱱᱟᱹᱜ ᱰᱨᱳᱱ ᱛᱮ ᱪᱚᱝᱪᱤᱝ ᱥᱤᱴᱤ ᱨᱮᱭᱟᱜ ᱵᱷᱤᱭᱩ, ᱴᱚᱯ ᱵᱷᱤᱭᱩᱧ ᱫᱮᱠᱷᱟᱣ ᱟᱯᱮ ᱛᱟᱦᱮᱸᱫ, ᱛᱤᱱᱟᱹᱜ ᱪᱚᱨᱚᱠᱟ ᱛᱤᱱᱟᱹᱜ ᱵᱟᱝ ᱪᱚᱨᱚᱠᱟ᱾ ᱟᱨ ᱥᱟᱹᱨᱤ ᱜᱮ ᱛᱮᱦᱮᱧ ᱫᱚ ᱤᱧᱤᱧ ᱦᱮᱡ ᱟᱠᱟᱱᱟ ᱪᱚᱴ ᱛᱮ ᱠᱤ ᱤᱧᱟᱹᱜ ᱢᱮᱫ ᱛᱮᱧ ᱧᱮᱞ ᱢᱟ ᱠᱤ ᱱᱚᱣᱟ ᱥᱤᱴᱤ ᱛᱤᱱᱟᱹᱜ ᱪᱚᱨᱚᱠᱟ, ᱟᱨ ᱟᱯᱮ ᱦᱚᱸᱧ ᱩᱫᱩᱜ ᱟᱯᱮ ᱢᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱤᱧ ᱱᱤᱛᱚᱜ ᱢᱤᱱᱟᱹᱧᱟ ᱪᱚᱝᱪᱤᱝ ᱥᱤᱴᱤ ᱨᱮᱭᱟᱜ ᱡᱚᱛᱚ ᱠᱷᱚᱱ ᱴᱚᱯ ᱵᱤᱞᱰᱤᱝ ᱨᱮ, ᱡᱚᱛᱚ ᱠᱷᱚᱱ ᱪᱚᱴ ᱨᱮ᱾ ᱛᱚ ᱱᱚᱰᱮ ᱠᱷᱚᱱ ᱵᱚᱱ ᱧᱮᱞᱟ ᱱᱚᱣᱟ ᱥᱤᱴᱤ ᱛᱤᱱᱟᱹᱜ ᱪᱚᱨᱚᱠ ᱧᱮᱞᱚᱜ ᱠᱟᱱᱟ ᱥᱮ ᱵᱟᱝᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ, ᱟᱨ ᱛᱮᱦᱮᱧᱟᱜ ᱱᱟᱭᱤᱴ ᱞᱟᱭᱤᱯᱷ ᱟᱨ ᱱᱚᱰᱮᱱᱟᱜ ᱥᱤᱴᱤ ᱞᱟᱭᱤᱴ ᱵᱚᱱ ᱧᱮᱞᱟ᱾ ᱪᱚᱞᱚ ᱵᱷᱤᱰᱤᱭᱳ ᱵᱚᱱ ᱮᱦᱚᱵ ᱞᱮᱜᱮ᱾ ᱤᱧ ᱛᱟᱭᱚᱢ ᱨᱮ ᱦᱚᱲ ᱵᱷᱤᱲ ᱧᱮᱞ ᱠᱟᱛᱮ ᱯᱮ ᱢᱮᱱᱟ ᱱᱚᱰᱮ ᱫᱚ ᱵᱷᱚᱛᱟ ᱦᱟᱹᱴᱤᱧᱚᱜ ᱠᱟᱱᱟ, ᱪᱮ ᱱᱚᱰᱮ ᱫᱚ ᱨᱟᱞᱤᱭᱮᱜᱼᱟ ᱠᱚ, ᱪᱮ ᱪᱮᱫ ᱠᱷᱟᱹᱛᱤᱨ ᱩᱱᱟᱹᱜ ᱵᱷᱤᱲ ᱦᱮᱱᱟᱜᱼᱟ, ᱪᱮ ᱵᱟᱯᱞᱟ ᱚᱲᱟᱜ ᱦᱩᱭᱩᱜ ᱠᱟᱱᱟ᱾ ᱢᱮᱱᱠᱷᱟᱱ ᱵᱟᱝᱟ, ᱱᱩᱠᱩ ᱫᱚ ᱡᱚᱛᱚ ᱦᱚᱲ ᱫᱟᱬᱟᱱ ᱠᱚ ᱦᱮᱡ ᱟᱠᱟᱱᱟ᱾ ᱟᱨ ᱤᱧ ᱦᱚᱸ ᱢᱤᱫᱴᱟᱝ ᱤᱱᱴᱟᱨᱮᱥᱴᱤᱝ ᱡᱤᱱᱤᱥ ᱜᱮ ᱧᱮᱞ ᱵᱟᱠᱷᱨᱟᱧ ᱦᱮᱡ ᱟᱠᱟᱱᱟ, ᱡᱟᱦᱟᱸ ᱫᱚ ᱟᱠᱚ ᱧᱮᱞ ᱠᱚ ᱦᱮᱡ ᱟᱠᱟᱱᱟ᱾ ᱛᱚ ᱟᱯᱮ ᱛᱷᱚᱲᱟ ᱟᱨᱟᱣᱩᱱᱰ ᱤᱧ ᱫᱮᱠᱷᱟᱣ ᱟᱯᱮᱭᱟ ᱠᱤᱪᱷᱩ᱾ ᱱᱚᱝᱠᱟ ᱱᱚᱛᱮ ᱨᱮ ᱥᱤᱴᱤ ᱢᱮᱱᱟᱜᱼᱟ, ᱱᱚᱛᱮ ᱨᱮ ᱧᱮᱞ ᱯᱮ, ᱱᱚᱛᱮ ᱨᱮ ᱥᱤᱴᱤ ᱢᱮᱱᱟᱜᱼᱟ᱾ ᱟᱨ ᱱᱚᱰᱮ ᱵᱳᱴ ᱠᱚ ᱢᱮᱱᱟᱜᱼᱟ ᱞᱟᱛᱟᱨ ᱨᱮ, ᱟᱨ ᱱᱚᱰᱮ ᱧᱮᱞ ᱠᱚᱯᱮ ᱛᱤᱱᱟᱹᱜ ᱰᱷᱮᱨ ᱦᱚᱲ ᱠᱚ ᱦᱮᱡ ᱟᱠᱟᱱᱟ᱾ ᱟᱨ ᱱᱚᱰᱮ ᱠᱚ ᱫᱩᱲᱩᱵ ᱟᱠᱟᱱᱟ ᱠᱤᱪᱷᱩ ᱦᱚᱲ ᱢᱟ ᱞᱟᱸᱜᱟ ᱛᱮ᱾ ᱛᱚ ᱱᱚᱰᱮ ᱱᱟᱦᱟᱜ ᱦᱮᱡ ᱟᱠᱟᱱᱟ ᱠᱚ ᱱᱩᱠᱩ ᱫᱚ ᱧᱮᱧᱮᱞ᱾ ᱱᱚᱣᱟ ᱥᱟᱢᱟᱝ ᱨᱮᱯᱮ ᱧᱮᱞ ᱫᱟᱲᱮᱭᱟᱜ ᱠᱟᱱᱟ ᱛᱤᱱᱟᱹᱜ ᱤᱱᱴᱟᱨᱮᱥᱴᱤᱝ ᱢᱤᱫᱴᱟᱝ ᱠᱮᱯ ᱢᱮᱱᱟᱜᱼᱟ, ᱱᱚᱛᱮ ᱨᱮᱦᱚᱸ ᱢᱮᱱᱟᱜᱼᱟ, ᱧᱮᱞ ᱯᱮ᱾ ᱛᱚ ᱱᱚᱰᱮ ᱡᱚᱠᱷᱚᱱ ᱞᱟᱭᱤᱴ ᱡᱩᱞᱩᱜᱼᱟ ᱟᱹᱰᱤ ᱪᱮᱦᱨᱟ ᱧᱮᱞᱚᱜᱼᱟ᱾ ᱛᱚ ᱤᱧ ᱦᱚᱸ ᱱᱟᱜ ᱚᱱᱟ ᱧᱮᱞ ᱜᱮ ᱱᱟᱜ ᱤᱧ ᱦᱮᱡ ᱟᱠᱟᱱᱟ᱾ ᱛᱚ ᱥᱟᱱᱥᱮᱴ ᱵᱟᱠᱷᱨᱟ ᱡᱚᱛᱚ ᱦᱚᱲ ᱠᱚ ᱛᱟᱺᱜᱤ ᱟᱠᱟᱫᱼᱟ, ᱤᱧ ᱦᱚᱸᱧ ᱛᱟᱺᱜᱤ ᱟᱠᱟᱫᱼᱟ᱾ ᱛᱚ ᱥᱟᱱᱥᱮᱴ ᱞᱮᱱ ᱜᱮ, ᱟᱠᱚ ᱢᱟ ᱱᱚᱰᱮ ᱥᱟᱱᱥᱮᱴ ᱠᱚ ᱧᱮᱞᱟ, ᱤᱧ ᱫᱚ ᱥᱟᱱᱥᱮᱴ ᱫᱚ ᱵᱷᱮᱜᱟᱨ ᱡᱟᱭᱜᱟ ᱠᱷᱚᱱᱤᱧ ᱩᱫᱩᱜ ᱟᱯᱮᱭᱟ, ᱟᱨ ᱫᱩᱥᱨᱟ ᱱᱚᱰᱮ ᱵᱚᱱ ᱦᱤᱡᱩᱜᱼᱟ ᱱᱟᱜ᱾ ᱛᱚ ᱫᱮᱞᱟ ᱵᱚᱱ, ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ, ᱮᱱᱰ ᱫᱷᱟᱹᱵᱤᱡ ᱧᱮᱞ ᱯᱮ᱾ ᱛᱚ ᱚᱱᱟᱜᱮ, ᱛᱚ ᱱᱚᱰᱮ ᱱᱟᱜ ᱵᱚᱱ ᱨᱩᱣᱟᱹᱲᱟ, ᱟᱵᱚ ᱥᱮᱱ ᱞᱮᱱ ᱜᱮᱵᱚᱱ ᱵᱷᱮᱜᱟᱨ ᱡᱟᱭᱜᱟ ᱠᱷᱚᱱ ᱵᱚᱱ ᱮᱦᱚᱵᱟ ᱵᱷᱤᱰᱤᱭᱳ᱾ ᱟᱯᱮ ᱢᱤᱫᱴᱟᱝ ᱚᱲᱟᱜ ᱤᱧ ᱫᱮᱠᱷᱟᱣ ᱟᱯᱮᱭᱟ ᱢᱮᱱᱛᱮᱧ ᱞᱟᱹᱭ ᱟᱯᱮ ᱠᱟᱱ ᱛᱟᱦᱮᱸᱫ, ᱚᱱᱟ ᱵᱷᱤᱛᱤᱨ ᱨᱮ ᱱᱚᱣᱟ ᱠᱟᱱᱟ ᱚᱱᱟ ᱢᱤᱫᱴᱟᱝ ᱚᱲᱟᱜ, ᱡᱟᱦᱟᱸ ᱫᱚ ᱧᱮᱞ ᱯᱮ ᱪᱮᱫ ᱞᱮᱠᱟ ᱠᱚ ᱵᱮᱱᱟᱣ ᱟᱠᱟᱫᱼᱟ᱾ ᱢᱟᱱᱮ ᱱᱚᱣᱟ ᱫᱚ ᱡᱚᱛᱚ ᱠᱟᱴ ᱞᱮᱠᱟ ᱱᱚᱝᱠᱟ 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 ᱠᱚ ᱫᱚᱦᱚ ᱟᱠᱟᱫᱼᱟ, ᱦᱟᱱᱛᱮ ᱱᱟᱛᱮ ᱦᱟᱱᱛᱮ ᱱᱟᱛᱮ ᱥᱟᱡᱟᱣ ᱠᱟᱛᱮ ᱟᱨ ᱚᱲᱟᱜ ᱵᱮᱱᱟᱣ ᱟᱠᱟᱱᱟ᱾ ᱧᱮᱞ ᱯᱮ, ᱢᱤᱫ ᱴᱷᱮᱱᱤᱧ ᱦᱮᱡ ᱟᱠᱟᱱᱟ ᱡᱟᱦᱟᱸ ᱫᱚ ᱥᱠᱟᱭ ᱵᱷᱤᱭᱩ ᱢᱮᱱᱛᱮ ᱠᱚ ᱢᱮᱛᱟᱜᱟᱜ ᱠᱟᱱᱟ᱾ ᱛᱚ ᱦᱳᱴᱮᱞ ᱠᱟᱱᱟ ᱪᱮ ᱪᱮᱫ ᱠᱟᱱᱟ ᱵᱟᱹᱧ ᱵᱟᱲᱟᱭᱟ, ᱢᱮᱱᱠᱷᱟᱱ ᱱᱚᱰᱮ ᱫᱚ ᱴᱚᱯ ᱯᱷᱞᱳᱨ ᱛᱮ ᱥᱮᱱᱚᱜ ᱵᱟᱠᱷᱨᱟ ᱯᱟᱨᱢᱤᱥᱚᱱ ᱢᱮᱱᱟᱜᱼᱟ 1500 ᱴᱟᱠᱟ ᱮᱢ ᱠᱟᱛᱮ᱾ ᱛᱚ ᱤᱧ ᱰᱨᱳᱱ ᱵᱷᱤᱭᱩ ᱛᱮᱢᱟ ᱪᱚᱴ ᱠᱷᱚᱱᱤᱧ ᱧᱮᱞᱮᱫᱼᱟ, ᱢᱮᱱᱠᱷᱟᱱ ᱱᱤᱡᱮᱨ ᱢᱮᱫ ᱛᱮ ᱧᱮᱞ ᱥᱟᱱᱟᱧ ᱠᱟᱱᱟ ᱠᱤ ᱱᱚᱣᱟ ᱥᱤᱴᱤ ᱪᱚᱴ ᱠᱷᱚᱱ ᱪᱮᱫ ᱞᱮᱠᱟ ᱧᱮᱞᱚᱜ ᱠᱟᱱᱟ ᱟᱨ ᱪᱮᱫ ᱪᱮᱫ ᱠᱚ ᱢᱮᱱᱟᱜᱼᱟ᱾ ᱛᱚ ᱚᱱᱟ ᱠᱷᱟᱹᱛᱤᱨ ᱪᱚᱴ ᱥᱮᱱ ᱠᱟᱛᱮ ᱰᱨᱳᱱ ᱦᱚᱸ ᱱᱟᱜ ᱤᱧ ᱚᱴᱟᱝ ᱵᱩᱡᱷᱟᱹᱣᱟ᱾ ᱛᱚ ᱚᱱᱟ ᱠᱷᱟᱹᱛᱤᱨ ᱤᱧᱤᱧ ᱩᱭᱦᱟᱹᱨ ᱠᱮᱜᱼᱟ ᱥᱮᱱᱚᱜ ᱤᱧ ᱪᱚᱴ ᱛᱮ, ᱚᱱᱟ ᱠᱷᱟᱹᱛᱤᱨ ᱴᱤᱠᱤᱴ ᱤᱧ ᱦᱟᱛᱟᱣ ᱠᱮᱜᱼᱟ᱾ ᱟᱨᱟᱣᱩᱱᱰ ᱫᱷᱚᱨᱚ ᱱᱚᱰᱮ ᱫᱮᱠᱷᱟᱣ ᱟᱯᱮᱭᱟ, ᱱᱚᱰᱮ ᱨᱤᱥᱮᱯᱥᱚᱱ ᱢᱮᱱᱟᱜᱼᱟ, ᱱᱚᱰᱮ ᱥᱠᱟᱭ ᱵᱷᱤᱭᱩ ᱨᱮᱭᱟᱜ ᱨᱤᱥᱮᱯᱥᱚᱱ ᱱᱚᱝᱠᱟ ᱠᱤᱪᱷᱩ ᱢᱮᱱᱟᱜᱼᱟ᱾ ᱱᱚᱰᱮ ᱠᱷᱚᱱ ᱴᱤᱠᱤᱴ ᱯᱮ ᱦᱟᱛᱟᱣ ᱫᱟᱲᱮᱭᱟᱜᱼᱟ, ᱛᱟᱨᱯᱚᱨᱮ ᱱᱚᱰᱮ ᱠᱷᱚᱱ ᱮᱠᱪᱩᱭᱮᱞᱤ ᱱᱚᱛᱮ ᱯᱮ ᱥᱮᱱ ᱫᱟᱲᱮᱭᱟᱜᱼᱟ, ᱱᱚᱝᱠᱟ ᱛᱮ ᱥᱮᱱᱚᱜ ᱨᱮᱭᱟᱜ ᱦᱚᱨ ᱢᱮᱱᱟᱜᱼᱟ᱾ ᱛᱚ ᱫᱮᱞᱟ ᱵᱚᱱ ᱱᱚᱰᱮ ᱵᱚᱱ ᱥᱮᱱ ᱞᱮᱱ ᱜᱮ᱾ ᱴᱚᱯ ᱛᱤᱧ ᱥᱮᱴᱮᱨ ᱟᱠᱟᱱᱟ ᱪᱚᱴ ᱛᱮ᱾ ᱛᱚ ᱪᱟᱸᱫᱚ ᱵᱚᱸᱜᱟ ᱢᱟ ᱟᱹᱰᱤ ᱜᱟᱱ ᱡᱤᱱᱤᱥᱮ ᱵᱮᱱᱟᱣ ᱟᱠᱟᱫᱼᱟ, ᱢᱟᱹᱱᱢᱤ ᱵᱮᱱᱟᱣ ᱟᱠᱟᱫ ᱵᱚᱱᱟ, ᱫᱟᱨᱮ, ᱵᱩᱨᱩ, ᱫᱷᱤᱨᱤ, ᱦᱚᱭ, ᱱᱚᱣᱟ ᱥᱮᱨᱢᱟ, ᱱᱚᱣᱟ ᱚᱛ ᱦᱟᱥᱟ᱾ ᱢᱮᱱᱠᱷᱟᱱ ᱦᱚᱲ ᱡᱟᱦᱟᱸ ᱠᱚ ᱵᱮᱱᱟᱣ ᱟᱠᱟᱫ, ᱚᱱᱟ ᱨᱮᱭᱟᱜ, ᱚᱱᱟ ᱛᱤᱱᱟᱹᱜ ᱪᱚᱨᱚᱠᱟ, ᱚᱱᱟ ᱠᱟᱹᱴᱤᱡ ᱵᱚᱱ ᱧᱮᱞ ᱧᱚᱜᱟ᱾ ᱛᱚ ᱧᱮᱞ ᱯᱮ, ᱦᱟᱞᱟᱸᱠᱤ ᱟᱹᱰᱤ ᱜᱟᱱ ᱨᱩᱯᱷ ᱴᱚᱯ ᱤᱧ ᱫᱩᱧ ᱥᱮᱱ ᱟᱠᱟᱱᱟ, ᱭᱟ ᱴᱚᱯ ᱵᱤᱞᱰᱤᱝ ᱠᱚᱧ ᱥᱮᱱ ᱟᱠᱟᱱᱟ, ᱛᱷᱟᱭᱞᱮᱱᱰ ᱨᱮᱭᱟᱜ ᱴᱚᱞᱮᱥᱴ ᱵᱤᱞᱰᱤᱝ, ᱫᱩᱵᱟᱭ ᱨᱮᱭᱟᱜ ᱴᱚᱞᱮᱥᱴ ᱵᱤᱞᱰᱤᱝ, ᱟᱨ ᱛᱟᱨᱯᱚᱨᱮ ᱨᱟᱥᱤᱭᱟ ᱨᱮᱦᱚᱸᱧ ᱥᱮᱱ ᱟᱠᱟᱱᱟ᱾ ᱛᱚ ᱟᱹᱰᱤ ᱜᱟᱱ ᱡᱟᱭᱜᱟᱧ ᱥᱮᱱ ᱟᱠᱟᱱᱟ, ᱢᱮᱱᱠᱷᱟᱱ ᱱᱚᱰᱮ ᱦᱚᱸ ᱚᱱᱠᱟ ᱜᱮ ᱟᱨᱦᱚᱸ ᱚᱱᱟ ᱠᱷᱚᱱ ᱦᱚᱸ ᱪᱚᱨᱚᱠ ᱡᱟᱭᱜᱟ ᱱᱚᱣᱟ ᱠᱟᱱᱟ᱾ ᱛᱚ ᱧᱮᱞ ᱯᱮ, ᱠᱚᱢᱯᱮᱭᱟᱨ ᱞᱮᱠᱷᱟᱱ ᱵᱟᱭ ᱜᱟᱱᱚᱜᱼᱟ, ᱢᱮᱱᱠᱷᱟᱱ ᱟᱹᱰᱤ ᱪᱚᱨᱚᱠᱟ᱾ ᱧᱮᱞ ᱯᱮ ᱱᱚᱛᱮ ᱛᱤᱱᱟᱹᱜ ᱪᱚᱨᱚᱠᱟ, ᱧᱮᱞ ᱯᱮ᱾ ᱳ, ᱞᱟᱛᱟᱨ ᱥᱤᱴᱤ ᱠᱚᱭᱚᱜ ᱯᱮ, ᱛᱤᱱᱟᱹᱜ ᱪᱚᱨᱚᱠ ᱧᱮᱞᱚᱜ ᱠᱟᱱᱟ, ᱟᱨ ᱞᱟᱭᱤᱴ ᱠᱚᱭᱚᱜ ᱯᱮ ᱵᱷᱟᱹᱭ, ᱳᱣᱟᱣ᱾ ᱟᱨ ᱱᱚᱣᱟ ᱯᱟᱥᱴᱟ ᱥᱩᱢᱩᱝ ᱫᱚ ᱵᱟᱝᱟ, ᱟᱯᱮ ᱫᱷᱚᱨᱚ ᱱᱚᱣᱟ ᱯᱟᱥᱴᱟ ᱦᱚᱸᱧ ᱤᱫᱤ ᱯᱮᱭᱟ, ᱱᱚᱣᱟ ᱯᱟᱥᱴᱟ ᱦᱚᱸ ᱚᱱᱠᱟ ᱜᱮ ᱢᱮᱱᱟᱜᱼᱟ᱾ ᱫᱷᱚᱨᱚ ᱱᱚᱣᱟ ᱯᱟᱥᱴᱟᱧ ᱩᱫᱩᱜ ᱟᱯᱮᱭᱟ, ᱱᱚᱣᱟ ᱯᱟᱥᱴᱟ ᱨᱮᱦᱚᱸ ᱟᱹᱰᱤ ᱜᱟᱱ ᱦᱚᱲ ᱢᱮᱱᱟᱜ ᱠᱚᱣᱟ᱾ ᱛᱚ ᱱᱚᱣᱟ ᱯᱟᱥᱴᱟ ᱧᱮᱞ ᱯᱮ, ᱱᱚᱣᱟ ᱯᱟᱥᱴᱟ ᱚᱱᱠᱟ ᱜᱮ ᱯᱩᱨᱟᱹ ᱥᱤᱴᱤ ᱢᱮᱱᱟᱜᱼᱟ᱾ ᱟᱨ ᱦᱟᱱᱟ ᱯᱟᱥᱴᱟ ᱦᱚᱸ ᱫᱷᱚᱨᱚᱧ ᱤᱫᱤ ᱯᱮᱭᱟ, ᱦᱟᱱᱟ ᱯᱟᱥᱴᱟ ᱚᱱᱠᱟ ᱢᱮᱱᱟᱜᱼᱟ᱾ ᱪᱟᱨᱚ ᱠᱚᱬ, ᱪᱟᱨᱚ ᱫᱤᱥᱟ ᱡᱟᱦᱟᱸ ᱠᱚ ᱢᱮᱛᱟᱜᱼᱟ, ᱚᱱᱠᱟ ᱰᱮᱵᱷᱞᱚᱯ ᱠᱟᱛᱮ ᱠᱚ ᱫᱚᱦᱚ ᱟᱠᱟᱫᱼᱟ᱾ ᱛᱚ ᱪᱟᱭᱱᱟ ᱨᱮᱭᱟᱜ ᱱᱚᱣᱟ ᱫᱚ ᱢᱤᱫᱴᱟᱝ ᱥᱤᱴᱤ ᱠᱟᱱᱟ, ᱪᱚᱝᱪᱤᱝ ᱥᱤᱴᱤ᱾ ᱦᱟᱞᱟᱸᱠᱤ ᱱᱚᱰᱮ ᱪᱷᱚ ᱟᱴᱴᱤ 10ᱴᱤ ᱥᱤᱴᱤ ᱡᱟᱦᱟᱸ ᱜᱮ ᱢᱟᱨᱟᱝ ᱢᱟᱨᱟᱝᱟᱜ ᱢᱮᱱᱟᱜᱼᱟ, ᱡᱚᱛᱚ ᱜᱮ ᱱᱚᱝᱠᱟᱱᱟᱜ ᱯᱩᱨᱟᱹ ᱢᱟᱱᱮ ᱟᱹᱰᱤ ᱱᱮᱠᱥᱴ ᱞᱮᱵᱮᱞ ᱰᱮᱵᱷᱞᱚᱯ ᱠᱟᱛᱮ ᱠᱚ ᱫᱚᱦᱚ ᱟᱠᱟᱫᱼᱟ᱾ ᱛᱚ ᱴᱷᱤᱠ ᱜᱮᱭᱟ, ᱤᱱᱰᱤᱭᱟ ᱨᱮᱭᱟᱜ ᱢᱤᱫᱴᱟᱝ ᱥᱤᱴᱤ ᱢᱩᱢᱵᱟᱭ ᱟᱨ ᱠᱤᱪᱷᱩ ᱜᱟᱱ ᱥᱤᱴᱤ ᱢᱮᱱᱟᱜᱼᱟ ᱡᱟᱦᱟᱸ ᱫᱚ ᱱᱩᱱᱟᱹᱜ ᱠᱷᱟᱥ ᱵᱷᱤᱭᱩ ᱵᱟᱹᱱᱩᱜ ᱟᱹᱱᱤᱡ, ᱥᱠᱟᱭ ᱥᱠᱨᱮᱯᱟᱨ ᱵᱟᱹᱱᱩᱜ ᱟᱹᱱᱤᱡ, ᱢᱮᱱᱠᱷᱟᱱ ᱪᱮᱫ ᱵᱚᱱ ᱪᱤᱠᱟᱹᱭᱟ, ᱤᱱ ᱯᱷᱤᱭᱩᱪᱟᱨ ᱟᱵᱚᱣᱟᱜ ᱤᱱᱰᱤᱭᱟ ᱦᱚᱸ ᱤᱱᱟᱹᱜ ᱪᱚᱨᱚᱠ ᱵᱮᱱᱟᱜ ᱢᱟ᱾ ᱧᱮᱞ ᱯᱮ ᱛᱤᱱᱟᱹᱜ ᱪᱚᱨᱚᱠ ᱛᱟᱭᱚᱢ ᱥᱮᱫ ᱵᱷᱤᱭᱩ ᱢᱮᱱᱟᱜᱼᱟ᱾ ᱱᱚᱰᱮ ᱡᱟᱦᱟᱸ ᱞᱮᱠᱟ ᱞᱟᱹᱭ ᱟᱠᱚ ᱯᱮ, ᱟᱹᱰᱤ ᱜᱟᱱ ᱵᱨᱤᱡᱽ ᱢᱮᱱᱟᱜᱼᱟ ᱚᱸᱰᱮ ᱢᱤᱫᱴᱟᱝ, ᱟᱨ ᱦᱟᱱᱛᱮ ᱨᱮ ᱵᱩᱨᱩ ᱢᱮᱱᱟᱜᱼᱟ, ᱟᱨ ᱠᱩᱦᱲᱟᱹ ᱢᱮᱱᱟᱜᱼᱟ ᱱᱚᱰᱮ, ᱫᱷᱩᱸᱫᱽᱞᱟᱹ ᱫᱷᱩᱸᱫᱽᱞᱟᱹ ᱫᱷᱟᱨᱟ ᱜᱮᱭᱟ, ᱪᱮᱫᱟᱜ ᱥᱮ ᱱᱚᱣᱟ ᱫᱚ ᱠᱩᱦᱲᱟᱹ ᱨᱮᱭᱟᱜ ᱥᱤᱴᱤ ᱦᱚᱸᱠᱚ ᱢᱟᱱᱟᱣᱟ, ᱯᱷᱚᱜᱤ ᱠᱮᱯᱤᱴᱟᱞ᱾ ᱟᱨ ᱱᱚᱰᱮ ᱦᱚᱸ ᱢᱤᱫᱴᱟᱝ ᱵᱨᱤᱡᱽ ᱢᱮᱱᱟᱜᱼᱟ ᱦᱟᱱᱛᱮ ᱨᱮᱦᱚᱸ᱾ ᱟᱨ ᱥᱤᱴᱤ ᱧᱮᱞ ᱯᱮ ᱛᱤᱱᱟᱹᱜ ᱪᱚᱨᱚᱠ ᱧᱮᱞᱚᱜ ᱠᱟᱱᱟ, ᱪᱚᱴ ᱠᱷᱚᱱ ᱞᱟᱭᱤᱴ ᱟᱨ ᱯᱩᱨᱟᱹ ᱥᱤᱴᱤ᱾ ᱟᱨ ᱱᱚᱛᱮ ᱨᱮ ᱦᱚᱲ ᱢᱮᱱᱟᱜ ᱠᱚᱣᱟ᱾ ᱵᱷᱟᱭ, ᱤᱧ ᱢᱟ ᱱᱚᱰᱮ ᱠᱷᱚᱱ ᱥᱮᱱᱚᱜ ᱜᱮ ᱵᱟᱭ ᱥᱟᱱᱟᱧ ᱠᱟᱱᱟ᱾ ᱣᱟᱣ᱾ ᱮᱠᱪᱩᱭᱮᱞᱤ ᱡᱟᱦᱟᱸ ᱛᱤᱱᱟᱹᱜ ᱟᱹᱭᱩᱵ ᱤᱫᱤᱜ ᱠᱟᱱᱟ, ᱥᱤᱴᱤ ᱨᱮᱭᱟᱜ ᱞᱟᱭᱤᱴ ᱩᱱᱟᱹᱜ ᱡᱩᱞ ᱤᱫᱤᱜ ᱠᱟᱱᱟ, ᱯᱮ ᱧᱮᱞ ᱫᱟᱲᱮᱭᱟᱜ ᱠᱟᱱᱟ᱾ ᱟᱨ ᱱᱤᱛᱚᱝ ᱤᱧ ᱡᱟᱦᱟᱸ, ᱛᱚ ᱱᱚᱰᱮ ᱠᱷᱚᱱ ᱨᱩᱣᱟᱹᱲ ᱢᱟ ᱵᱟᱭ ᱥᱟᱱᱟᱧ ᱠᱟᱱᱟ, ᱢᱮᱱᱠᱷᱟᱱ ᱨᱩᱣᱟᱹᱲ ᱯᱟᱲᱟᱣ ᱟᱹᱧᱟ, ᱪᱮᱫᱟᱜ ᱥᱮ ᱟᱨᱦᱚᱸ ᱟᱹᱰᱤ ᱜᱟᱱ ᱡᱤᱱᱤᱥ ᱟᱯᱮ ᱩᱫᱩᱜ ᱨᱮᱭᱟᱜ ᱢᱮᱱᱟᱜᱼᱟ, ᱫᱮᱠᱷᱟᱣ ᱨᱮᱭᱟᱜ ᱢᱮᱱᱟᱜᱼᱟ᱾ ᱛᱚ ᱚᱱᱟ ᱠᱷᱟᱹᱛᱤᱨ ᱱᱚᱣᱟ ᱵᱷᱤᱭᱩ ᱵᱟᱹᱜᱤᱭᱟᱜ ᱠᱟᱹᱱᱟᱹᱧ᱾ ᱦᱟᱞᱟᱸᱠᱤ ᱵᱟᱭ ᱥᱮᱱᱚᱜ ᱥᱟᱱᱟᱧ ᱠᱟᱱᱟ, 1500 ᱴᱟᱠᱟᱧ ᱮᱢ ᱟᱠᱟᱫ ᱱᱚᱣᱟ ᱵᱷᱤᱭᱩ ᱧᱮᱞ ᱵᱟᱠᱷᱨᱟ᱾ ᱛᱚ ᱛᱚᱛᱷᱟᱯᱤ ᱥᱮᱱᱚᱜ ᱯᱟᱲᱟᱜᱼᱟ, ᱪᱮᱫᱟᱜ ᱥᱮ ᱟᱯᱮ ᱟᱹᱰᱤ ᱰᱷᱮᱨ ᱡᱤᱱᱤᱥ ᱟᱨᱦᱚᱸ ᱩᱫᱩᱜ ᱨᱮᱭᱟᱜ ᱢᱮᱱᱟᱜᱼᱟ, ᱞᱟᱛᱟᱨ ᱠᱷᱚᱱ ᱥᱤᱴᱤ ᱩᱫᱩᱜ ᱨᱮᱭᱟᱜ ᱢᱮᱱᱟᱜᱼᱟ, ᱟᱹᱰᱤ ᱜᱟᱱ ᱤᱱᱴᱟᱨᱮᱥᱴᱤᱝ ᱤᱱᱴᱟᱨᱮᱥᱴᱤᱝ ᱡᱤᱱᱤᱥ ᱢᱮᱱᱟᱜᱼᱟ᱾ ᱛᱚ ᱞᱟᱥᱴ ᱴᱟᱭᱤᱢ ᱱᱚᱣᱟ ᱱᱚᱰᱮᱱᱟᱜ ᱵᱷᱤᱭᱩ ᱮᱱᱡᱚᱭ ᱯᱮ ᱟᱨ ᱥᱮᱱᱚᱜ, ᱞᱟᱛᱟᱨ ᱵᱚᱱ ᱥᱮᱱᱚᱜᱼᱟ᱾ ᱛᱚ ᱮᱠᱪᱩᱭᱮᱞᱤ ᱮᱢᱚᱱ ᱵᱟᱭ ᱢᱤᱥᱴᱮᱠᱟᱞᱤ ᱢᱤᱫᱴᱟᱝ ᱤᱱᱰᱤᱭᱟᱱ ᱠᱩᱲᱤ ᱥᱟᱞᱟᱜ ᱤᱧ ᱧᱟᱯᱟᱢ ᱮᱱᱟ, ᱡᱟᱦᱟᱸ ᱫᱚ ᱮᱭᱟᱨ ᱦᱳᱥᱴᱮᱥ ᱠᱟᱱᱟᱭ, ᱠᱟᱛᱟᱨ ᱮᱭᱟᱨᱞᱟᱭᱤᱱ ᱨᱤᱱᱤᱡ, ᱠᱟᱛᱟᱨ ᱮᱭᱟᱨᱣᱮᱥ ᱨᱤᱱᱤᱡ᱾ ᱛᱚ ᱩᱱᱤ ᱫᱚ ᱢᱚᱫᱽᱫᱷᱚ ᱯᱨᱚᱫᱮᱥ ᱠᱷᱚᱱᱮ ᱛᱟᱦᱮᱸ ᱞᱮᱱᱟ᱾ ᱛᱚ ᱚᱸᱰᱮ ᱜᱮ ᱜᱟᱞᱢᱟᱨᱟᱣ ᱧᱚᱜᱚᱜ ᱠᱟᱱ ᱛᱟᱦᱮᱱᱤᱧ ᱟᱡ ᱥᱟᱞᱟᱜ᱾ ᱧᱮᱞ ᱠᱮᱫᱮᱭᱟᱹᱧ ᱛᱚ ᱤᱧ ᱜᱮ ᱥᱮᱱ ᱠᱟᱛᱮᱧ ᱠᱩᱞᱤ ᱠᱮᱫᱮᱭᱟ, "ᱟᱢ ᱫᱚ ᱤᱱᱰᱤᱭᱟᱱ ᱠᱟᱱᱟᱢ ᱥᱮ? ᱪᱮᱫᱟᱜ ᱛᱚ ᱱᱚᱰᱮ ᱡᱚᱛᱚ ᱦᱚᱲ ᱯᱩᱸᱰ ᱢᱮᱱᱟᱜ ᱠᱚᱣᱟ?" ᱟᱡ ᱜᱮ ᱢᱤᱫᱴᱟᱝ ᱵᱨᱟᱣᱱᱤ ᱠᱩᱲᱤ ᱛᱟᱦᱮᱸ ᱞᱮᱱᱟᱭ᱾ ᱛᱚ ᱢᱮᱱ ᱠᱮᱫᱟ, "ᱦᱳᱭ, ᱢᱚᱫᱽᱫᱷᱚ ᱯᱨᱚᱫᱮᱥ ᱠᱷᱚᱱ ᱛᱟᱦᱮᱸ ᱦᱮᱡ ᱟᱠᱟᱱᱟᱹᱧ᱾" ᱛᱚ 2 ᱫᱤᱱ ᱛᱟᱭ ᱱᱚᱰᱮ ᱥᱴᱮ ᱢᱮᱱᱟᱜ ᱛᱟᱭᱟ᱾ ᱮᱭᱟᱨᱞᱟᱭᱤᱱ ᱦᱚᱲ ᱢᱟ ᱡᱟᱦᱟᱸ ᱥᱮᱫ ᱠᱚ ᱥᱮᱱᱚᱜᱼᱟ, ᱛᱟᱦᱮᱱ ᱜᱮᱭᱟ ᱠᱚ᱾ ᱛᱚ ᱪᱟᱭᱱᱟ ᱨᱮ ᱱᱚᱰᱮ ᱪᱤᱝᱪᱚᱝ ᱨᱮᱜᱮ ᱛᱟᱭ ᱥᱴᱮ ᱢᱮᱱᱟᱜᱼᱟ, ᱛᱟᱨᱯᱚᱨᱮ ᱱᱟᱦᱟᱜ 2 ᱫᱤᱱ ᱯᱚᱨᱮ ᱱᱟᱦᱟᱜ ᱨᱩᱣᱟᱹᱲᱟ᱾ ᱛᱚ ᱟᱨᱟᱣᱩᱱᱰ ᱱᱚᱰᱮ ᱢᱤᱫᱴᱟᱝ ᱱᱤᱭᱩᱭᱚᱨᱠ ᱥᱤᱴᱤ ᱞᱮᱠᱟ ᱢᱤᱫᱴᱟᱝ ᱡᱟᱭᱜᱟ ᱛᱤᱧ ᱦᱮᱡ ᱟᱠᱟᱱᱟ᱾ ᱧᱮᱞ ᱫᱟᱲᱮᱭᱟᱜ ᱠᱟᱱᱟ ᱯᱮ ᱱᱚᱰᱮ ᱛᱤᱱᱟᱹᱜ ᱱᱟᱯᱟᱭ ᱥᱤᱴᱤ ᱢᱮᱱᱟᱜᱼᱟ᱾ ᱟᱨ ᱱᱚᱰᱮ ᱯᱩᱨᱟᱹ ᱦᱚᱲ ᱠᱚ ᱫᱟᱬᱟᱱ ᱠᱟᱱᱟ, ᱪᱮᱫ ᱞᱮᱠᱟ ᱯᱩᱨᱟᱹ ᱵᱷᱤᱲ ᱢᱮᱱᱟᱜᱼᱟ᱾ ᱛᱚ ᱱᱤᱛᱚᱝ ᱟᱵᱚ ᱱᱚᱣᱟ ᱮᱨᱤᱭᱟ ᱜᱮ ᱱᱟᱦᱟᱜ ᱵᱚᱱ ᱮᱠᱥᱯᱞᱳᱨᱟ, ᱫᱟᱬᱟ ᱠᱟᱛᱮ ᱵᱚᱱ ᱧᱮᱞᱟ ᱪᱮᱫ ᱪᱮᱫ ᱢᱮᱱᱟᱜᱼᱟ ᱪᱮᱫ ᱵᱟᱝᱟ᱾ ᱱᱚᱣᱟ ᱵᱤᱞᱰᱤᱝ ᱪᱚᱴ ᱛᱤᱧ ᱥᱮᱱ ᱞᱮᱱᱟ ᱟᱨ ᱞᱟᱛᱟᱨ ᱤᱧ ᱦᱮᱡ ᱮᱱᱟ᱾ ᱞᱟᱛᱟᱨ ᱦᱮᱡ ᱠᱟᱛᱮ ᱯᱩᱨᱟᱹᱧ ᱧᱮᱞᱮᱫ ᱯᱩᱨᱟᱹ ᱵᱷᱤᱲ ᱜᱮᱭᱟ᱾ ᱟᱨ ᱱᱚᱰᱮ ᱟᱹᱰᱤ ᱜᱟᱱ ᱫᱟᱜ ᱵᱳᱛᱚᱞ, ᱡᱩᱥ ᱨᱮᱭᱟᱜ ᱫᱚᱠᱟᱱ ᱢᱮᱱᱟᱜᱼᱟ᱾ ᱛᱚ ᱫᱟᱜ ᱧᱩ ᱛᱮᱛᱟᱝ ᱟᱠᱟᱫ ᱛᱤᱧᱟ, ᱛᱚ ᱫᱟᱜ ᱧᱩᱧ ᱦᱮᱡ ᱟᱠᱟᱱᱟ᱾ ᱛᱚ ᱫᱟᱜ ᱦᱩᱭᱮᱱ, ᱡᱩᱥ ᱦᱩᱭᱮᱱ, ᱡᱚᱢᱟᱜ ᱦᱩᱭᱮᱱ, ᱤᱧ ᱠᱤᱨᱤᱧ ᱞᱟᱦᱟ ᱢᱟᱲᱟᱝ ᱨᱮ ᱱᱚᱰᱮᱱᱟᱜ ᱯᱨᱟᱭᱤᱥ ᱟᱸᱡᱚᱢ ᱛᱮ ᱤᱧᱟᱹᱜ ᱵᱚᱦᱚᱜ ᱢᱟᱨᱟᱝ ᱠᱷᱟᱨᱟᱯᱚᱜᱼᱟ᱾ ᱩᱱᱟᱹᱜ ᱮᱠᱥᱯᱮᱱᱥᱤᱵᱷ ᱵᱷᱟᱹᱭ, ᱡᱟᱦᱟᱸᱭ ᱟᱹᱛᱩ ᱫᱤᱥᱚᱢ ᱠᱷᱚᱱᱮ ᱦᱮᱡ ᱠᱚᱜᱼᱟ, ᱢᱟᱱᱮ ᱠᱚᱢ ᱯᱩᱭᱥᱟᱹ ᱤᱱᱠᱟᱢ ᱠᱟᱛᱮ ᱤᱭᱟᱹ ᱠᱚᱜᱼᱟᱭ ᱥᱮ, ᱤᱧ ᱦᱚᱸ ᱢᱟᱱᱮ ᱦᱟᱞᱟᱝᱠᱤ ᱯᱩᱭᱥᱟᱹᱧ ᱠᱷᱚᱨᱪᱟᱭ ᱜᱮᱭᱟ, ᱵᱟᱴ ᱡᱚᱠᱷᱚᱱ ᱨᱮᱴ ᱤᱧ ᱟᱸᱡᱚᱢᱟ ᱠᱟᱹᱴᱤᱡ ᱥᱚᱠᱤᱝ ᱧᱚᱜᱚᱜ ᱜᱤᱭᱟᱹᱧ᱾ ᱛᱚ ᱱᱤᱛᱚᱝ ᱱᱚᱰᱮ ᱠᱷᱚᱱ ᱡᱩᱥ ᱠᱚᱵᱚᱱ ᱦᱟᱛᱟᱣ ᱧᱚᱜᱟ, ᱡᱟᱦᱟᱸ ᱫᱚ 100-200 ᱴᱟᱠᱟ ᱜᱟᱱ ᱯᱟᱲᱟᱜᱼᱟ ᱱᱟᱦᱟᱜ᱾ ᱧᱩ ᱠᱟᱛᱮ ᱡᱤᱨᱟᱹᱣ ᱧᱚᱜ ᱠᱟᱛᱮ ᱛᱟᱨᱯᱚᱨᱮ ᱵᱚᱱ ᱚᱰᱚᱠᱚᱜᱼᱟ ᱱᱤᱭᱩᱭᱚᱨᱠ ᱴᱟᱭᱤᱢ ᱥᱠᱚᱭᱟᱨ ᱵᱟᱠᱷᱨᱟ᱾ ᱱᱤᱭᱩᱭᱚᱨᱠ ᱴᱟᱭᱤᱢ ᱥᱠᱚᱭᱟᱨ ᱞᱮᱠᱟ ᱱᱚᱰᱮ ᱢᱤᱫᱴᱟᱝ ᱡᱟᱭᱜᱟ ᱢᱮᱱᱟᱜᱼᱟ, ᱛᱚ ᱚᱸᱰᱮ ᱵᱚᱱ ᱥᱮᱱᱚᱜᱼᱟ᱾ ᱪᱟᱞᱟᱣ ᱵᱚᱱ᱾ ᱢᱤᱫᱴᱟᱝ ᱡᱩᱥ ᱤᱧ ᱦᱟᱛᱟᱣ ᱠᱮᱜᱼᱟ, ᱥᱤᱸᱡᱚ ᱵᱤᱞᱤ ᱨᱮᱭᱟᱜ ᱡᱩᱥ ᱞᱮᱠᱟ ᱵᱩᱡᱷᱟᱹᱜ ᱠᱟᱱᱟ᱾ ᱪᱚᱞᱚ, ᱱᱚᱣᱟ ᱡᱩᱥ ᱮ ᱦᱟᱛᱟᱣ ᱠᱮᱜᱼᱟ ᱯᱟᱠᱟᱯᱟᱠᱤ 250 ᱴᱟᱠᱟ᱾ ᱛᱚ ᱛᱚ ᱯᱷᱟᱭᱱᱟᱞᱤ ᱱᱚᱰᱮ ᱪᱚᱝᱪᱤᱝ ᱨᱮᱭᱟᱜ ᱡᱟᱦᱟᱸ ᱢᱮᱱᱟᱜᱼᱟ ᱠᱤ ᱞᱟᱹᱭᱟᱠᱚ ᱴᱟᱭᱤᱢ ᱥᱠᱚᱭᱟᱨ ᱴᱷᱮᱱᱤᱧ ᱦᱮᱡ ᱟᱠᱟᱱᱟ᱾ ᱱᱚᱰᱮ ᱢᱟᱨᱟᱝ ᱢᱟᱨᱟᱝ ᱰᱤᱥᱯᱞᱮ ᱞᱟᱜᱟᱣ ᱟᱠᱟᱱᱟ, ᱜᱩᱪᱤ, ᱨᱳᱞᱮᱠᱥ, ᱚᱱᱟ ᱠᱚᱨᱮᱱᱟᱜ ᱵᱨᱟᱱᱰ ᱨᱮᱭᱟᱜ ᱥᱳᱨᱩᱢ ᱢᱟᱨᱟᱝ ᱢᱟᱨᱟᱝ ᱟᱜ ᱢᱮᱱᱟᱜᱼᱟ᱾ ᱛᱚ ᱚᱱᱠᱟᱜᱮ ᱟᱨ ᱱᱚᱰᱮ ᱫᱷᱟᱨᱮ ᱨᱮ ᱫᱷᱚᱨᱚᱧ ᱫᱮᱠᱷᱟᱣ ᱟᱯᱮᱭᱟ, ᱱᱚᱰᱮ ᱧᱮᱞ ᱯᱮ ᱛᱤᱱᱟᱹᱜ ᱢᱟᱨᱟᱝ ᱢᱤᱫᱴᱟᱝ ᱴᱟᱣᱟᱨ, ᱟᱨ ᱱᱚᱰᱮ ᱵᱟᱦᱟ ᱠᱚ ᱨᱚᱦᱚᱭ ᱟᱠᱟᱫ, ᱱᱚᱝᱠᱟ ᱴᱟᱣᱟᱨ ᱠᱚ ᱵᱮᱱᱟᱣ ᱟᱠᱟᱫ ᱢᱤᱫᱴᱟᱝ, ᱡᱟᱦᱟᱸ ᱫᱚ ᱴᱟᱭᱤᱢ ᱱᱚᱰᱮ ᱥᱮᱱᱚᱜ ᱠᱟᱱᱟ, ᱟᱨ ᱦᱟᱱᱛᱮ ᱢᱟᱨᱟᱝ ᱢᱟᱨᱟᱝ ᱵᱤᱞᱰᱤᱝ ᱢᱮᱱᱟᱜᱼᱟ᱾ ᱛᱚ ᱟᱨᱟᱣᱩᱱᱰ ᱱᱚᱣᱟ ᱮᱨᱤᱭᱟ ᱟᱹᱰᱤ ᱪᱚᱨᱚᱠ ᱜᱮ ᱢᱮᱱᱟᱜᱼᱟ᱾ ᱛᱚ ᱱᱚᱣᱟ ᱫᱚ ᱱᱚᱰᱮᱱᱟᱜ ᱰᱮᱵᱷᱞᱚᱯᱤᱝ ᱥᱤᱴᱤ ᱠᱚ ᱢᱟᱱᱟᱣᱟ, ᱞᱟᱹᱭᱟᱠᱚ ᱱᱚᱣᱟ ᱫᱚ ᱰᱮᱵᱷᱞᱚᱯ ᱮᱨᱤᱭᱟ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ ᱱᱚᱰᱮ ᱰᱤᱥᱯᱞᱮ ᱞᱟᱜᱟᱣ ᱟᱠᱟᱱᱟ, ᱡᱟᱦᱟᱸ ᱫᱚ 3D display ᱠᱟᱱᱟ, ᱮᱰᱵᱷᱟᱨᱴᱟᱭᱤᱡᱽᱢᱮᱱᱴ ᱥᱮᱱᱚᱜ ᱠᱟᱱᱟ᱾ ᱛᱚ ᱦᱟᱱᱛᱮ ᱟᱨ ᱠᱟᱹᱴᱤᱡ ᱵᱚᱱ ᱫᱟᱬᱟ ᱟᱹᱜᱩᱭᱟ, ᱧᱮᱞᱮᱫᱼᱟ ᱯᱮ ᱟᱹᱰᱤ ᱱᱟᱯᱟᱭ ᱯᱞᱮᱥ ᱢᱮᱱᱟᱜᱼᱟ, ᱡᱚᱛᱚ ᱦᱚᱲ ᱯᱷᱳᱴᱳ ᱠᱚ ᱨᱟᱠᱟᱵ ᱠᱟᱱᱟ᱾ ᱦᱮᱞᱳ, ᱦᱟᱭ᱾ ᱦᱟᱭ᱾ How are you? Oh, I'm fine, thank you. ᱱᱤᱛᱚᱜ ᱢᱤᱫᱴᱟᱝ ᱱᱚᱝᱠᱟᱱ ᱥᱴᱨᱤᱴ ᱛᱤᱧ ᱦᱮᱡ ᱟᱠᱟᱱᱟ, ᱡᱟᱦᱟᱸ ᱴᱷᱮᱱ ᱫᱚ ᱯᱩᱨᱟᱹ ᱵᱷᱤᱲ ᱜᱮᱭᱟ, ᱠᱷᱟᱹᱞᱤ ᱦᱚᱲ ᱠᱚ ᱫᱟᱬᱟᱱ ᱠᱟᱱᱟ ᱟᱨ ᱠᱷᱟᱹᱞᱤ ᱡᱚᱢᱟᱜ ᱡᱤᱱᱤᱥ, ᱡᱚᱢᱟᱜ ᱡᱤᱱᱤᱥ ᱵᱟᱠᱷᱨᱟ ᱯᱩᱨᱟᱹ ᱵᱷᱤᱲ᱾ ᱵᱮᱞᱩᱱ ᱵᱟᱞᱟ ᱠᱚ ᱫᱟᱬᱟᱱ ᱠᱟᱱᱟ, ᱤᱧ ᱵᱷᱟᱵᱤᱧ ᱠᱤ ᱚᱠᱟ ᱢᱮᱞᱟ ᱧᱮᱞᱤᱧ ᱦᱮᱡ ᱟᱠᱟᱱᱟ᱾ ᱟᱨ ᱱᱚᱰᱮ ᱠᱚ ᱦᱚᱲ ᱟᱡᱤᱵᱚ ᱜᱟᱨᱤᱵᱚ ᱡᱚᱢ ᱠᱚ ᱡᱚᱢᱟ, ᱢᱟᱱᱮ ᱚᱠᱟ ᱡᱤᱱᱤᱥ ᱦᱚᱸ ᱵᱟᱠᱚ ᱵᱟᱹᱜᱤᱭᱟᱜᱼᱟ ᱵᱚᱭᱦᱟ, ᱚᱱᱠᱟ ᱠᱚ ᱡᱚᱢᱮᱜᱼᱟ, ᱞᱟᱭᱤᱱ ᱠᱚ ᱞᱟᱜᱟᱣ ᱟᱠᱟᱱᱟ᱾ ᱛᱚ ᱧᱮᱞᱮᱜᱼᱟ ᱵᱚᱱ ᱟᱨ ᱠᱤᱪᱷᱩ ᱜᱷᱟᱹᱲᱤᱡ ᱱᱚᱛᱮ ᱵᱚᱱ ᱫᱟᱬᱟ ᱞᱮᱜᱮ, ᱧᱮᱞᱟᱵᱚᱱ ᱪᱮᱫ ᱪᱮᱫ ᱠᱚ ᱧᱮᱞ ᱧᱟᱢᱚᱜ ᱠᱟᱱᱟ᱾ ᱦᱮᱞᱳ, ᱱᱤ ᱦᱟᱣ᱾ ᱱᱤ ᱦᱟᱣ᱾ ᱛᱚ ᱱᱚᱰᱮ ᱧᱮᱞᱮ ᱯᱮ, ᱱᱩᱭ ᱢᱤᱫᱴᱟᱝ ᱫᱟᱬᱟᱱ ᱠᱟᱱᱟ, ᱱᱩᱭ ᱢᱟ ᱯᱩᱨᱟᱹ ᱨᱳᱵᱳᱴ ᱞᱮᱠᱟ ᱧᱮᱞᱚᱜ ᱠᱟᱱᱟ ᱟᱨ ᱱᱩᱭᱟᱜ ᱯᱷᱳᱴᱳ ᱥᱩᱴ ᱥᱮᱱᱚᱜ ᱠᱟᱱ ᱛᱟᱦᱮᱸᱫ᱾ ᱱᱩᱠᱩ ᱫᱚ ᱚᱠᱟ ᱵᱨᱟᱱᱰ ᱨᱮᱭᱟᱜ ᱯᱷᱳᱴᱳ ᱥᱩᱴ ᱪᱚᱠᱚ ᱠᱚᱨᱟᱣᱮᱫᱼᱟ, ᱱᱚᱝᱠᱟ ᱠᱤᱪᱷᱩ ᱠᱚᱥᱴᱤᱭᱩᱢ ᱢᱮᱱᱟᱜᱼᱟ ᱟᱨ ᱟᱹᱰᱤ ᱱᱟᱯᱟᱭ ᱧᱮᱞᱚᱜ ᱠᱟᱱᱟ, ᱢᱟᱱᱮ ᱯᱩᱨᱟᱹ ᱰᱚᱞ ᱞᱮᱠᱟ ᱧᱮᱞᱚᱜ ᱠᱟᱱᱟ, ᱠᱚᱸᱰᱮᱭ ᱞᱮᱠᱟ᱾ Thank you. Thank you so much. ᱟᱨ ᱴᱤᱠᱴᱚᱠ ᱠᱨᱤᱭᱮᱴᱚᱨ ᱧᱮᱞᱮ ᱯᱮ, ᱱᱩᱭ ᱞᱟᱭᱤᱵᱷ ᱥᱴᱨᱤᱢᱤᱝ ᱮᱜᱼᱟ, ᱱᱩᱭᱟᱜ ᱯᱟᱝᱠᱷᱟᱭ ᱞᱟᱜᱟᱣ ᱟᱠᱟᱫ, ᱵᱟᱨᱭᱟ ᱯᱷᱳᱱ ᱢᱮᱱᱟᱜᱼᱟ, ᱯᱩᱨᱟᱹ ᱥᱮᱴᱟᱯ ᱜᱚᱜ ᱠᱟᱛᱮ ᱠᱚ ᱫᱟᱬᱟᱱ ᱠᱟᱱᱟ, ᱯᱩᱨᱟᱹ ᱯᱟᱣᱟᱨ ᱵᱮᱝᱠ ᱡᱚᱛᱚ᱾ ᱟᱨ ᱱᱚᱛᱮ ᱨᱮᱦᱚᱸ ᱢᱤᱫ ᱦᱚᱲᱮ ᱥᱮᱨᱮᱧᱮᱜᱼᱟ᱾ ᱛᱚ ᱱᱚᱝᱠᱟ ᱠᱤᱪᱷᱩ ᱱᱩᱠᱩ ᱟᱹᱰᱤ ᱜᱟᱱ ᱴᱟᱠᱟ ᱠᱚ ᱤᱱᱠᱟᱢᱟ ᱵᱚᱭᱦᱟ, ᱧᱮᱞ ᱞᱮᱠᱚ ᱯᱮ᱾ ᱱᱩᱠᱩ ᱵᱷᱤᱛᱤᱨ ᱨᱮ ᱢᱤᱫᱴᱟᱝ ᱵᱟᱯᱞᱟ ᱟᱠᱟᱱ ᱠᱷᱟᱱ ᱠᱟᱨᱳᱲᱯᱚᱛᱤ ᱩᱛᱟᱹᱨᱚᱜ ᱟᱹᱧ᱾ ᱟᱭᱯᱷᱳᱱ, ᱟᱭᱯᱷᱳᱱ, ᱟᱭᱯᱷᱳᱱ᱾ ᱛᱚ ᱟᱭᱯᱷᱳᱱ ᱥᱴᱳᱨ ᱛᱤᱧ ᱦᱮᱡ ᱟᱠᱟᱱᱟ᱾ ᱟᱯᱮ ᱫᱷᱚᱨᱚ ᱟᱭᱯᱷᱳᱱ ᱤᱧ ᱢᱟᱲᱟᱝ ᱤᱧ ᱫᱮᱠᱷᱟᱣ ᱟᱯᱮᱭᱟ, ᱱᱚᱰᱮ ᱟᱹᱰᱤ ᱰᱷᱮᱨ ᱟᱭᱯᱷᱳᱱ ᱢᱮᱱᱟᱜᱼᱟ᱾ ᱛᱚ ᱱᱚᱰᱮ ᱧᱮᱞ ᱯᱮ ᱛᱤᱱᱟᱹᱜ ᱪᱮᱫ ᱯᱨᱟᱭᱤᱥ ᱢᱮᱱᱟᱜᱼᱟ, ᱚᱱᱟ ᱦᱚᱸ ᱤᱧ ᱞᱟᱹᱭ ᱟᱯᱮᱭᱟ᱾ ᱯᱞᱟᱥ ᱱᱚᱰᱮ ᱧᱮᱞ ᱯᱮ ᱛᱤᱱᱟᱹᱜ ᱢᱟᱨᱟᱝ ᱥᱴᱳᱨ ᱢᱮᱱᱟᱜᱼᱟ, ᱡᱚᱛᱚ ᱟᱭᱯᱷᱳᱱ ᱨᱮᱭᱟᱜ, ᱮᱯᱚᱞ ᱨᱮᱭᱟᱜ, ᱡᱟᱦᱟᱸ ᱮᱯᱚᱞ ᱨᱮᱭᱟᱜ ᱥᱴᱳᱨ, ᱮᱯᱚᱞ ᱥᱴᱳᱨ ᱛᱤᱧ ᱦᱮᱡ ᱟᱠᱟᱱᱟ᱾ ᱮᱯᱚᱞ ᱥᱴᱳᱨ ᱨᱮ ᱡᱚᱛᱚ ᱠᱤᱪᱷᱩ ᱯᱨᱚᱰᱟᱠᱴ ᱯᱮ ᱧᱟᱢ ᱫᱟᱲᱮᱭᱟᱜᱼᱟ, ᱞᱟᱭᱤᱠ ᱢᱮᱠᱵᱩᱠ ᱦᱩᱭᱮᱱᱟ ᱟᱨ ᱡᱚᱛᱚ ᱡᱤᱱᱤᱥ᱾ ᱛᱚ ᱚᱱᱟ ᱠᱚᱦᱚᱸ ᱫᱮᱠᱷᱟᱣ ᱟᱯᱮᱭᱟ ᱱᱟᱦᱟᱜ ᱱᱤᱛᱚᱝ᱾ ᱛᱟᱨᱯᱚᱨᱮ ᱟᱵᱚ ᱱᱟᱦᱟᱜ ᱯᱨᱟᱭᱤᱥ ᱦᱚᱸ ᱱᱟᱦᱟᱜ ᱤᱧ ᱞᱟᱹᱭ ᱟᱯᱮᱭᱟ, ᱛᱤᱱᱟᱹᱜ ᱰᱤᱯᱷᱟᱨᱮᱱᱥ ᱢᱮᱱᱟᱜᱼᱟ ᱤᱱᱰᱤᱭᱟ ᱠᱷᱚᱱ᱾ ᱞᱟᱹᱭ ᱟᱯᱮᱭᱟ ᱱᱤᱛᱚᱝ ᱡᱟᱦᱟᱸ ᱞᱮᱴᱮᱥᱴ ᱢᱚᱰᱮᱞ ᱢᱮᱱᱟᱜᱼᱟ ᱟᱭᱯᱷᱳᱱ 15 ᱯᱨᱳ ᱢᱮᱠᱥ, ᱱᱚᱣᱟ ᱯᱟᱲᱟᱜ ᱠᱟᱱᱟ ᱱᱚᱰᱮ 1,14,000 ᱤᱱᱰᱤᱭᱟᱱ ᱨᱩᱯᱤᱥ ᱛᱮ᱾ RMB ᱛᱮᱢᱟ ᱢᱟᱱᱮ ᱵᱟᱯᱮ, ᱪᱟᱭᱱᱟ ᱯᱩᱭᱥᱟᱹ ᱛᱤᱧ ᱞᱟᱹᱭ ᱟᱯᱮ ᱠᱷᱟᱱ ᱵᱟᱯᱮ ᱥᱚᱢᱡᱷᱟᱹᱣᱟ, ᱵᱟᱴ ᱤᱱᱰᱤᱭᱟ ᱯᱩᱭᱥᱟᱹ ᱫᱷᱚᱨᱚ ᱟᱯᱮ ᱯᱮ ᱟᱹᱜᱩᱭᱮᱫᱼᱟ 1,14,000᱾ ᱟᱨ ᱡᱩᱫᱤ ᱯᱨᱟᱭᱤᱥ ᱡᱚᱛᱚ ᱠᱤᱪᱷᱩᱧ ᱞᱟᱹᱭ ᱟᱯᱮᱭᱟ, ᱟᱭᱯᱷᱳᱱ 15 ᱡᱟᱦᱟᱸ ᱯᱟᱲᱟᱜ ᱠᱟᱱᱟ, ᱱᱚᱜᱼᱚ ᱱᱚᱣᱟ 15, ᱱᱚᱣᱟ ᱫᱚ ᱚᱞᱢᱳᱥᱴ 68,000, ᱟᱨ ᱱᱚᱣᱟ ᱯᱞᱟᱥ ᱯᱟᱲᱟᱜ ᱠᱟᱱᱟ 70,000, ᱟᱨ ᱱᱚᱣᱟ ᱡᱟᱦᱟᱸ 15 ᱯᱨᱳ ᱯᱟᱲᱟᱜ ᱠᱟᱱᱟ, ᱱᱚᱣᱟ ᱫᱚ ᱚᱞᱢᱳᱥᱴ, ᱱᱟ ᱵᱟᱝ, ᱱᱚᱣᱟ ᱫᱚ 80,000, ᱱᱚᱣᱟ ᱫᱚ 70,000 ᱠᱟᱨᱤᱵ ᱛᱟᱦᱮᱱ ᱠᱟᱱᱟ, ᱱᱚᱣᱟ ᱫᱚ 80,000, ᱱᱚᱣᱟ ᱫᱚ 90,000 ᱟᱨ ᱱᱚᱣᱟ ᱫᱚ 1,14,000᱾ ᱛᱚ ᱚᱱᱠᱟ ᱠᱤᱪᱷᱩ ᱯᱨᱟᱭᱤᱥ ᱢᱮᱱᱟᱜᱼᱟ᱾ ᱛᱚ ᱤᱱᱰᱤᱭᱟ ᱨᱮᱭᱟᱜ ᱯᱨᱟᱭᱤᱥ ᱪᱮᱫ ᱞᱮᱠᱟ ᱢᱮᱱᱟᱜᱼᱟ ᱞᱟᱹᱭᱟᱹᱧ ᱯᱮ᱾ 15, ᱡᱟᱦᱟᱸ ᱱᱚᱨᱢᱟᱞ ᱟᱭᱯᱷᱳᱱ 15 ᱯᱟᱲᱟᱜ ᱠᱟᱱᱟ 68,000, ᱟᱨ ᱡᱟᱦᱟᱸ ᱯᱟᱲᱟᱜ ᱠᱟᱱᱟ ᱟᱭᱯᱷᱳᱱ ᱯᱞᱟᱥ, ᱡᱟᱦᱟᱸ 15 ᱯᱞᱟᱥ ᱯᱟᱲᱟᱜ ᱠᱟᱱᱟ ᱚᱞᱢᱳᱥᱴ 80,000 ᱜᱟᱱ, 10,000, 10,000 ᱨᱮᱭᱟᱜ ᱰᱤᱯᱷᱟᱨᱮᱱᱴ ᱢᱮᱱᱟᱜᱼᱟ᱾ ᱟᱨ ᱡᱟᱦᱟᱸ 90,000 ᱯᱟᱲᱟᱜ ᱠᱟᱱᱟ 15 ᱯᱨᱳ ᱢᱮᱠᱥ, ᱥᱚᱨᱤ, ᱯᱨᱳ, ᱟᱨ ᱯᱨᱳ ᱢᱮᱠᱥ ᱫᱚ 1,15,000᱾ ᱛᱚ ᱱᱤᱛᱚᱝ ᱦᱟᱸᱜ ᱤᱧᱟᱹᱜ ᱵᱷᱤᱰᱤᱭᱳ ᱧᱮᱞ ᱠᱟᱛᱮ ᱟᱹᱰᱤ ᱜᱟᱱ ᱦᱚᱲ ᱱᱟᱜ ᱠᱚ ᱠᱚᱢᱮᱱᱴ ᱮᱫᱟ, "ᱫᱟᱫᱟ, ᱟᱹᱜᱩ ᱛᱚᱨᱟ ᱟᱞᱮ ᱢᱮ, ᱟᱹᱜᱩ ᱛᱚᱨᱟ ᱟᱞᱮ ᱢᱮ᱾" ᱤᱧ ᱟᱭᱯᱷᱳᱱ ᱦᱚᱧ ᱧᱮᱞ ᱠᱮᱜᱼᱟ, ᱛᱚ ᱢᱤᱫᱴᱟᱝ ᱤᱥᱩ ᱢᱮᱱᱟᱜᱼᱟ ᱠᱤ ᱡᱩᱫᱤ ᱟᱯᱮ ᱯᱷᱤᱡᱤᱠᱟᱞ ᱥᱤᱢ ᱯᱮ ᱦᱟᱛᱟᱣᱮᱜᱼᱟ, ᱮᱱᱠᱷᱟᱱ ᱫᱚ ᱟᱯᱮ ᱪᱟᱹᱞᱩ ᱫᱟᱲᱮᱭᱟᱜᱼᱟ ᱯᱮ, ᱯᱷᱤᱡᱤᱠᱟᱞ ᱥᱤᱢ ᱫᱷᱚᱨᱚ ᱯᱮ ᱞᱟᱜᱟᱣᱮᱜᱼᱟ᱾ ᱡᱩᱫᱤ ᱟᱯᱮ ᱤ ᱥᱤᱢ ᱯᱮ ᱤᱭᱩᱡᱟ, ᱡᱟᱦᱟᱸ ᱞᱮᱠᱟ ᱱᱚᱨᱢᱟᱞᱤ US ᱠᱚᱨᱮ, ᱟᱢᱮᱨᱤᱠᱟ ᱠᱚᱨᱮ ᱫᱚ ᱤ ᱥᱤᱢ ᱠᱚ ᱤᱭᱩᱡᱟ, ᱛᱚ ᱩᱱᱠᱩ ᱫᱚ, ᱩᱱᱠᱩ ᱵᱟᱠᱷᱨᱟ ᱫᱚ ᱵᱟᱝᱟ, ᱵᱟᱠᱚ ᱪᱟᱹᱞᱩ ᱫᱟᱲᱮᱭᱟᱜᱼᱟ᱾ ᱛᱚ ᱚᱱᱠᱟ ᱢᱮᱱᱟᱜᱼᱟ᱾ ᱛᱚ ᱴᱷᱤᱠ ᱜᱮᱭᱟ, ᱦᱮᱡ ᱮᱱᱟᱹᱧ ᱧᱮᱞ ᱵᱟᱲᱟ ᱠᱟᱛᱮ᱾ ᱟᱹᱭᱩᱵ ᱞᱮᱱᱠᱷᱟᱱ ᱡᱟᱦᱟᱸ ᱴᱷᱮᱱ ᱦᱤᱡᱩᱜ ᱠᱟᱛᱮᱧ ᱞᱟᱹᱭᱮᱫ ᱛᱟᱦᱮᱸᱫ, ᱚᱸᱰᱮ ᱦᱮᱡ ᱟᱠᱟᱱᱟᱹᱧ᱾ ᱛᱚ ᱡᱩᱫᱤ ᱥᱟᱢᱟᱝ ᱨᱮᱭᱟᱜ ᱵᱷᱤᱭᱩᱧ ᱫᱮᱠᱷᱟᱣ ᱟᱯᱮᱭᱟ, ᱡᱟᱦᱟᱸ ᱞᱮᱠᱟᱧ ᱞᱟᱹᱭ ᱞᱮᱜᱼᱟ ᱠᱤ ᱡᱟᱦᱟᱸᱭ ᱫᱚ ᱟᱹᱭᱩᱵ ᱫᱷᱟᱹᱵᱤᱡ, ᱱᱤᱛᱚᱝ ᱫᱷᱟᱹᱵᱤᱡ ᱵᱷᱤᱰᱤᱭᱳ ᱠᱚ ᱧᱮᱞᱮᱫᱼᱟ, ᱩᱱᱠᱩ ᱜᱮ ᱱᱟᱦᱟᱜ ᱱᱚᱣᱟ ᱥᱤᱱ ᱟᱨ ᱱᱚᱣᱟ ᱞᱟᱭᱤᱴ ᱫᱚ ᱟᱨ ᱱᱚᱣᱟ ᱚᱲᱟᱜ ᱠᱚᱠᱚ ᱮᱱᱡᱚᱭ ᱫᱟᱲᱮᱭᱟᱜᱼᱟ, ᱭᱟ ᱱᱚᱝᱠᱟᱱ ᱵᱷᱤᱭᱩ ᱯᱮ ᱮᱱᱡᱚᱭ ᱫᱟᱲᱮᱭᱟᱜᱼᱟ᱾ ᱧᱮᱞ ᱯᱮ ᱥᱟᱢᱟᱝ ᱨᱮ ᱛᱤᱱᱟᱹᱜ ᱪᱚᱨᱚᱠ ᱵᱷᱤᱭᱩ ᱢᱮᱱᱟᱜᱼᱟ, ᱵᱷᱟᱭ ᱧᱮᱞᱮᱫᱼᱟ ᱯᱮ? ᱛᱚ ᱱᱚᱝᱠᱟ ᱠᱤᱪᱷᱩ ᱥᱮᱱ ᱠᱟᱛᱮ ᱱᱚᱛᱮ ᱨᱮ ᱥᱤᱴᱤ ᱢᱮᱱᱟᱜᱼᱟ᱾ ᱟᱨ ᱧᱮᱞ ᱯᱮ ᱵᱚᱭᱦᱟ, ᱛᱤᱱᱟᱹᱜ ᱪᱚᱨᱚᱠ ᱵᱷᱤᱭᱩ, ᱛᱤᱱᱟᱹᱜ ᱪᱚᱨᱚᱠ ᱱᱟᱯᱟᱭ ᱧᱮᱞᱚᱜ ᱠᱟᱱᱟ ᱱᱚᱛᱮ ᱨᱮ ᱥᱤᱴᱤ᱾ ᱟᱨ ᱱᱚᱣᱟ ᱵᱨᱤᱡᱽ ᱦᱚᱸ ᱧᱮᱞ ᱯᱮ, ᱟᱨ ᱱᱚᱰᱮ ᱧᱮᱞ ᱯᱮ, ᱱᱚᱣᱟ ᱧᱮᱞ ᱯᱮ᱾ ᱛᱚ ᱱᱚᱝᱠᱟ ᱠᱤᱪᱷᱩ ᱵᱷᱤᱭᱩ ᱢᱮᱱᱟᱜᱼᱟ᱾ ᱛᱚ ᱱᱤᱛᱚᱝ ᱰᱨᱳᱱ ᱤᱧ ᱟᱹᱜᱩ ᱟᱠᱟᱫ, ᱛᱚ ᱰᱨᱳᱱ ᱤᱧ ᱚᱴᱟᱝᱟ ᱱᱟᱦᱟᱜ᱾ ᱟᱨ ᱪᱚᱴ ᱠᱷᱚᱱ ᱵᱚᱱ ᱧᱮᱞᱟ ᱠᱤ ᱱᱚᱣᱟ ᱥᱤᱴᱤ ᱪᱮᱫ ᱞᱮᱠᱟ ᱮᱠᱪᱩᱭᱮᱞᱤ ᱧᱮᱞᱚᱜ ᱠᱟᱱᱟ᱾ ᱟᱨ ᱟᱹᱰᱤ ᱤᱱᱴᱟᱨᱮᱥᱴᱤᱝ ᱞᱟᱭᱤᱴ ᱢᱮᱱᱟᱜᱼᱟ, ᱛᱚ ᱰᱨᱳᱱ ᱵᱷᱤᱭᱩ ᱟᱹᱰᱤ ᱱᱟᱯᱟᱭ ᱦᱤᱡᱩᱜᱼᱟ᱾ ᱛᱚ ᱫᱮᱞᱟ ᱵᱚᱱ ᱰᱨᱳᱱ ᱵᱚᱱ ᱚᱴᱟᱝ ᱞᱮᱜᱮ ᱟᱨ ᱥᱤᱱᱮᱢᱮᱴᱤᱠ ᱥᱚᱴ ᱮᱱᱡᱚᱭ ᱯᱮ᱾ ᱛᱚ ᱵᱚᱭᱦᱟ, ᱰᱨᱳᱱ ᱚᱴᱟᱝ ᱦᱚᱸᱧ ᱚᱴᱟᱝ ᱞᱮᱜᱼᱟ, ᱫᱟᱜ ᱦᱚᱸ ᱦᱮᱡ ᱮᱱᱟ᱾ ᱟᱨ ᱠᱟᱹᱴᱤᱡ ᱠᱷᱟᱱ ᱞᱚᱦᱚᱫᱚᱜᱼᱟ, ᱱᱤᱛᱚᱜ ᱦᱚᱸ ᱠᱟᱹᱴᱤᱡ ᱠᱟᱹᱴᱤᱡ ᱫᱟᱜ ᱡᱚᱨᱚᱭᱮᱫ ᱜᱮᱭᱟ᱾ ᱮᱱᱛᱮ ᱨᱮᱦᱚᱸ ᱰᱨᱳᱱ ᱤᱧ ᱵᱟᱭ ᱠᱟᱜ ᱨᱮᱜᱮ ᱢᱟᱲᱟᱝ, ᱟᱯᱮ ᱞᱟᱹᱭ ᱟᱯᱮ ᱱᱤᱛ ᱫᱟᱜ ᱠᱷᱟᱱ᱾ ᱰᱨᱳᱱ ᱤᱧ ᱵᱟᱭ ᱠᱮᱜᱼᱟ᱾ ᱟᱨ ᱚᱱᱟᱜᱤᱧ ᱢᱮᱱᱮᱜᱼᱟ, ᱱᱚᱣᱟ ᱪᱮᱱᱮᱞ ᱫᱷᱚᱨᱮ ᱟᱹᱣᱨᱤ ᱯᱮ ᱥᱟᱵᱥᱠᱨᱟᱭᱤᱵᱟ, ᱱᱚᱝᱠᱟ ᱤᱱᱴᱟᱨᱮᱥᱴᱤᱝ ᱵᱷᱤᱰᱤᱭᱳ ᱵᱟᱠᱷᱨᱟ ᱥᱟᱵᱥᱠᱨᱟᱭᱤᱵ ᱯᱮ᱾ ᱟᱨ ᱥᱟᱱᱛᱟᱲ ᱨᱮ ᱟᱹᱰᱤ ᱠᱚᱢ ᱵᱷᱤᱭᱩ ᱠᱚ ᱦᱤᱡᱩᱜ ᱠᱟᱱᱟ, ᱛᱚ ᱱᱚᱝᱠᱟ ᱫᱷᱚᱨᱮ ᱟᱹᱰᱤ ᱠᱚᱢ ᱵᱷᱤᱭᱩ ᱠᱚ ᱦᱤᱡᱩᱜᱼᱟ᱾ ᱢᱤᱫᱴᱟᱝ ᱴᱟᱭᱤᱢ ᱦᱤᱡᱩᱜᱼᱟ ᱵᱷᱟᱹᱭ, ᱯᱟᱞᱮᱫ ᱪᱚ ᱱᱟᱦᱟᱜ ᱥᱟᱱᱛᱟᱲ ᱪᱮᱱᱮᱞ ᱵᱚᱱᱫ ᱯᱟᱲᱟᱣ ᱤᱧᱟ, ᱪᱮᱫᱟᱜ ᱥᱮ 30,000, 40,000, 50,000, 60,000 ᱚᱱᱠᱟ ᱵᱷᱤᱭᱩ ᱠᱚ ᱦᱤᱡᱩᱜ ᱠᱟᱱᱟ, ᱡᱟᱦᱟᱸ ᱢᱟᱱᱮ ᱤᱧ ᱮᱰᱤᱴᱤᱝ ᱮᱫ ᱤᱧ ᱜᱚᱴᱟ ᱧᱤᱫᱟᱹ, ᱩᱱᱟᱹᱜ ᱤᱧ ᱠᱚᱥᱴᱚᱭᱮᱫᱼᱟ᱾ ᱛᱚ ᱟᱴᱞᱤᱥᱴ ᱠᱟᱹᱴᱤᱡ ᱟᱯᱮ ᱥᱟᱯᱳᱨᱴ ᱛᱟᱦᱮᱱ ᱢᱟ᱾ ᱟᱨ ᱡᱩᱫᱤ ᱵᱟᱝ ᱛᱟᱦᱮᱱᱟ, ᱮᱱᱠᱷᱟᱱ ᱪᱮᱫ ᱞᱮᱠᱟᱨᱮ ᱦᱩᱭᱩᱜᱼᱟ? ᱦᱤᱡᱩᱜ ᱠᱟᱱ ᱫᱤᱱ ᱨᱮ 50-60 ᱦᱟᱡᱟᱨ ᱵᱷᱤᱭᱩ, 500-600 ᱦᱟᱡᱟᱨ ᱴᱟᱠᱟ ᱦᱤᱡᱩᱜ ᱠᱟᱱᱟ ᱪᱮᱱᱮᱞ ᱠᱷᱚᱱ, ᱛᱚ ᱚᱱᱠᱟ ᱨᱮᱢᱟ ᱵᱟᱭ ᱦᱩᱭᱩᱜᱼᱟ ᱥᱮ᱾ ᱢᱟᱱᱛᱷᱞᱤ 20,000, 25,000 ᱚᱱᱠᱟ ᱦᱤᱡᱩᱜ ᱠᱟᱱᱟ, ᱛᱚ ᱤᱱᱟᱹᱜ ᱛᱮᱢᱟ, ᱤᱱᱟᱹᱜ ᱯᱩᱭᱥᱟᱹ ᱛᱮᱢᱟ ᱵᱟᱹᱧ ᱴᱨᱟᱵᱷᱮᱞ ᱫᱟᱲᱮᱭᱟᱜᱼᱟ᱾ ᱛᱚ ᱟᱯᱮᱭᱟᱜ ᱥᱟᱯᱳᱨᱴ ᱛᱟᱦᱮᱱ ᱢᱟ ᱠᱤ ᱥᱟᱱᱛᱟᱲ ᱪᱮᱱᱮᱞ ᱦᱚᱸ ᱠᱚᱱᱴᱤᱱᱤᱭᱩ, ᱡᱟᱦᱟᱸ ᱞᱮᱠᱟ ᱱᱤᱛᱚᱝ ᱪᱟᱭᱱᱟ ᱥᱤᱨᱤᱡᱽ ᱨᱮ ᱡᱚᱛᱚ ᱵᱷᱤᱰᱤᱭᱳᱧ ᱯᱚᱠᱟᱣᱮᱫᱼᱟ, ᱛᱚ ᱠᱚᱱᱴᱤᱱᱤᱭᱩ ᱢᱤᱫ ᱪᱟᱸᱫᱚ ᱦᱩᱭᱮᱱᱟ, ᱨᱩᱥᱤᱭᱟ ᱥᱤᱨᱤᱡᱽ ᱦᱩᱭᱮᱱᱟ, ᱪᱟᱭᱱᱟ ᱥᱤᱨᱤᱡᱽ ᱦᱩᱭᱮᱱᱟ, ᱡᱚᱛᱚ ᱵᱷᱤᱰᱤᱭᱳᱧ ᱯᱚᱠᱟᱣᱮᱫᱼᱟ ᱠᱚᱱᱴᱤᱱᱤᱭᱩᱥᱞᱤ᱾ ᱵᱟᱴ ᱟᱯᱮᱭᱟᱜ ᱥᱟᱯᱳᱨᱴ ᱠᱟᱹᱴᱤᱡ ᱟᱹᱰᱤ ᱠᱚᱢ ᱛᱟᱦᱮᱱ ᱠᱟᱱᱟ, ᱛᱚ ᱠᱟᱹᱴᱤᱡ ᱟᱹᱲᱤᱥ ᱧᱚᱜ ᱵᱩᱡᱷᱟᱹᱜ ᱠᱟᱱᱟ᱾ ᱛᱚ ᱚᱱᱟᱜᱤᱧ ᱞᱟᱹᱭᱟ ᱠᱤ ᱟᱯᱮ ᱟᱹᱰᱤᱜᱟᱱ ᱥᱟᱯᱳᱨᱴ ᱤᱢᱟᱹᱧ ᱯᱮ, ᱟᱨ ᱟᱵᱚ ᱢᱟᱲᱟᱝ ᱥᱮᱫ ᱦᱚᱸ ᱥᱟᱱᱛᱟᱲ ᱪᱮᱱᱮᱞ ᱦᱚᱸ ᱪᱟᱹᱞᱩ ᱛᱟᱦᱮᱱ ᱢᱟ, ᱪᱮᱫᱟᱜ ᱥᱮ ᱟᱹᱰᱤᱜᱟᱱ ᱠᱚᱢ ᱦᱚᱲ ᱤᱧᱟᱹᱜ ᱪᱮᱱᱮᱞ ᱱᱤᱛᱚᱝ ᱥᱟᱱᱛᱟᱲ ᱪᱮᱱᱮᱞ ᱨᱮᱠᱚ ᱧᱮᱞᱮᱜᱼᱟ᱾ ᱛᱚ ᱚᱱᱟᱜᱮ, ᱢᱟ ᱛᱚᱵᱮ ᱠᱷᱟᱱ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱮᱜᱼᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ᱾